ᱪᱮᱫ ᱵᱟᱛ ᱠᱟᱱᱟ ᱭᱟ? ᱥᱮᱛᱟᱜ ᱨᱮᱢᱟᱢ ᱫᱟᱜ ᱥᱮᱫ ᱞᱟᱹᱜᱤᱫ, ᱪᱮᱫ ᱴᱮᱱᱥᱚᱱ ᱨᱮᱢ ᱫᱩᱲᱩᱵ ᱠᱟᱱᱟ? ᱪᱮᱫ ᱤᱧ ᱞᱟᱹᱭ ᱟᱢᱟ ᱭᱟ, ᱟᱹᱰᱤ ᱫᱩᱠ ᱨᱮᱭᱟᱜ ᱠᱟᱛᱷᱟ᱾ ᱫᱩᱠ ᱨᱮᱭᱟᱜ ᱠᱟᱛᱷᱟ? ᱦᱮᱸ, ᱩᱱᱤ ᱡᱟᱶᱟᱭ ᱫᱮᱭᱟ ᱠᱚ᱾ ᱡᱟᱶᱟᱭ ᱫᱮᱭᱟ ᱠᱚ? ᱮᱭᱟ, ᱵᱟᱢ ᱞᱟᱹᱭ ᱠᱟᱣᱫᱮᱭᱟ ᱟᱯᱮ ᱛᱤᱱᱟᱹᱜ ᱠᱤᱥᱟᱹᱬ ᱦᱮᱱᱟᱜ ᱯᱮ ᱟᱨ ᱟᱢ ᱫᱟᱫᱟ ᱯᱩᱞᱤᱥ ᱠᱟᱱᱟᱭ? ᱳᱦᱳ᱾ ᱮᱭᱟ, ᱱᱚᱣᱟ ᱞᱟᱹᱭ ᱠᱟᱛᱮ ᱜᱮᱛᱚᱧ ᱜᱟᱹᱞᱛᱤ ᱠᱟᱫᱟ ᱩᱱᱠᱩ ᱴᱷᱮᱱ ᱫᱚ᱾ ᱳᱦᱳ, ᱵᱩᱡᱷᱟᱹᱣ ᱠᱤᱫᱟᱹᱧ, ᱩᱱᱤ ᱠᱩᱲᱤ ᱨᱮᱱ ᱥᱮ ᱵᱚᱭᱯᱷᱨᱮᱱᱰ ᱨᱮ ᱛᱟᱦᱮᱸ ᱞᱮᱱ ᱛᱟᱭᱟ, ᱚᱱᱟ ᱠᱟᱹᱦᱤ ᱛᱮ ᱟᱢ ᱠᱤᱥᱟᱹᱬ ᱚᱲᱟᱜ ᱨᱮᱱ ᱠᱚᱲᱟ ᱦᱚᱸᱭ ᱨᱤᱡᱮᱠᱴ ᱠᱮᱫ ᱢᱮᱭᱟ᱾ ᱮᱭᱟ ᱵᱚᱠᱟ, ᱤᱧ ᱫᱟᱫᱟᱣᱟᱜ ᱯᱩᱞᱤᱥ ᱨᱮ ᱱᱩᱠᱨᱤ ᱦᱮᱱᱟᱜ ᱛᱟᱭᱟ, ᱚᱱᱟᱛᱮ ᱤᱧ ᱫᱟᱫᱟᱭ ᱠᱩᱥᱤᱭᱟᱫᱮᱭᱟ, ᱤᱧ ᱫᱚ ᱪᱮᱫ? ᱢᱟ ᱱᱤᱛᱚᱜ ᱨᱟᱜᱽ ᱢᱮ᱾